ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱟᱹᱰᱤ ᱞᱟᱹᱠᱛᱤᱭᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱮᱛᱟᱜ ᱯᱟᱭᱟᱨ ᱢᱮᱱᱫᱚ ᱯᱩᱨᱟᱹ ᱠᱩᱦᱲᱟᱹ ᱪᱟᱵᱟ ᱠᱟᱜᱼᱟᱭ ᱟᱞᱮ ᱥᱮᱫ ᱢᱟ᱾ ᱡᱩᱫᱤ ᱟᱯᱮ ᱥᱮᱫ ᱦᱚᱸᱭ ᱠᱩᱦᱲᱟᱹ ᱠᱟᱜᱼᱟᱭ, ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱛᱚ ᱪᱮᱫ ᱞᱟᱹᱠᱛᱤᱭᱟᱱ ᱵᱷᱤᱰᱤᱭᱳ ᱠᱟᱱᱟ? ᱱᱚᱣᱟ ᱵᱷᱤᱰᱤᱭᱳ ᱫᱚ ᱦᱟᱸᱜ ᱢᱤᱫ ᱦᱚᱲ ᱪᱮᱛᱟᱱ ᱨᱮ ᱵᱮᱱᱟᱣ ᱦᱩᱭᱩᱜ ᱠᱟᱱᱟ᱾ ᱟᱨ ᱩᱱᱤ ᱵᱟᱨᱮᱛᱮ ᱟᱹᱰᱤᱜᱟᱱ ᱦᱚᱲ ᱠᱚ ᱢᱮᱛᱟ ᱫᱤᱧᱟ, "ᱜᱚᱢᱠᱮ, ᱱᱩᱭ ᱪᱮᱛᱟᱱ ᱨᱮ ᱠᱟᱹᱴᱤᱡ ᱵᱷᱤᱰᱤᱭᱳ ᱵᱮᱱᱟᱣ ᱵᱤᱱ᱾" ᱚᱱᱠᱟ ᱢᱟ ᱦᱟᱸᱜ ᱟᱭᱢᱟ ᱜᱟᱱ ᱦᱚᱲ ᱪᱮᱛᱟᱱ ᱨᱮ ᱵᱷᱤᱰᱤᱭᱳ ᱠᱚᱧ ᱵᱮᱱᱟᱣᱮᱫ ᱜᱮᱭᱟ, ᱡᱟᱦᱟᱸ ᱠᱚ ᱠᱟᱹᱴᱤᱡ ᱦᱟᱭᱞᱟᱭᱴᱮᱰ ᱱᱤᱭᱩᱡᱽ ᱛᱟᱦᱮᱱ ᱠᱟᱱᱟ ᱟᱨ ᱵᱟᱝ ᱡᱟᱦᱟᱸᱭ ᱠᱚ ᱠᱟᱹᱴᱤᱡ ᱠᱚ ᱯᱷᱮᱢᱚᱥ ᱧᱚᱜᱚᱜ ᱠᱟᱱᱟ, ᱩᱱᱠᱩ ᱪᱮᱛᱟᱱ ᱠᱚᱨᱮ ᱦᱚᱸ ᱵᱟᱨ ᱯᱮ ᱯᱚᱫ ᱠᱟᱛᱷᱟᱧ ᱞᱟᱹᱭᱮᱫ ᱜᱮᱭᱟ᱾ ᱟᱫᱚ ᱯᱷᱟᱭᱱᱟᱞ ᱠᱚ ᱞᱟᱹᱭ ᱵᱟᱲᱟ ᱠᱮᱜᱼᱟ ᱤᱧᱨᱮᱱ ᱥᱟᱵᱥᱠᱨᱟᱭᱵᱟᱨ ᱠᱚ ᱠᱤ ᱡᱟᱦᱟᱸᱭ ᱠᱚᱜᱮ ᱦᱟᱸᱜ ᱡᱟᱦᱳ ᱢᱮᱥᱮᱡᱽ ᱵᱟᱲᱟ ᱠᱟᱛᱮᱫ ᱠᱚ ᱞᱟᱹᱭ ᱟᱹᱫᱤᱧᱟ, "ᱱᱩᱠᱤᱱ ᱪᱮᱛᱟᱱ ᱨᱮ ᱟᱹᱵᱤᱱ ᱠᱟᱹᱴᱤᱡ ᱵᱷᱤᱰᱤᱭᱳ ᱵᱮᱱᱟᱣ ᱵᱤᱱ, ᱠᱟᱹᱴᱤᱡ ᱟᱹᱵᱤᱱᱟᱜ ᱢᱚᱪᱟ ᱠᱷᱚᱱ ᱱᱩᱠᱤᱱᱟᱜ ᱠᱟᱛᱷᱟ ᱞᱮ ᱟᱸᱡᱚᱢ ᱧᱚᱜᱟ᱾" ᱛᱚ ᱯᱷᱟᱭᱱᱟᱞᱤ ᱚᱱᱟ ᱠᱷᱟᱹᱛᱤᱨ ᱤᱧᱤᱧ ᱥᱮᱴᱮᱨ ᱟᱠᱟᱱᱟ ᱵᱷᱤᱰᱤᱭᱳ ᱵᱮᱱᱟᱣ ᱵᱟᱠᱷᱨᱟ᱾ ᱟᱨ ᱩᱱᱠᱤᱱ ᱦᱚᱲ ᱫᱚ ᱦᱟᱸᱜ ᱠᱤᱱ ᱦᱩᱭᱩᱜ ᱠᱟᱱᱟ ᱨᱚᱵᱤ ᱦᱟᱸᱥᱫᱟ᱾ ᱥᱟᱹᱨᱤᱜᱮ ᱵᱚᱭᱦᱟ ᱢᱤᱥᱤ ᱠᱚ, ᱨᱚᱵᱤ ᱦᱟᱸᱥᱫᱟ ᱛᱤᱱᱟᱹᱜ ᱫᱤᱱ ᱦᱩᱭᱱᱟ ᱥᱮᱱᱥᱮᱥᱚᱱ ᱠᱤᱱ ᱯᱟᱞᱴᱟᱣ ᱟᱠᱟᱱᱟ, ᱢᱮᱱᱫᱚ ᱟᱹᱰᱤᱜᱟᱱ ᱧᱩᱛᱩᱢ ᱠᱤᱱ ᱟᱨᱡᱟᱣ ᱠᱟᱜᱼᱟ᱾ ᱯᱨᱟᱭ ᱦᱟᱸᱜ ᱟᱹᱰᱤᱜᱟᱱ ᱦᱚᱲ ᱫᱚᱵᱚᱱ ᱴᱷᱤᱠᱟᱹ ᱠᱟᱜ ᱠᱤᱱᱟ, ᱯᱷᱩᱴᱵᱚᱞ ᱞᱚᱵᱷᱚᱨ ᱫᱚ ᱯᱨᱟᱭ ᱠᱚ ᱴᱷᱤᱠᱟᱹ ᱠᱟᱜ ᱠᱤᱱᱟ᱾ ᱯᱷᱩᱴᱵᱚᱞ ᱞᱚᱵᱷᱚᱨ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱩᱱᱠᱩ ᱫᱚ ᱦᱟᱸᱜ ᱵᱷᱟᱹᱜᱤ ᱴᱷᱤᱠ ᱠᱚ ᱴᱷᱤᱠᱟᱹ ᱠᱟᱜ ᱠᱤᱱᱟ ᱨᱚᱵᱤ ᱦᱟᱸᱥᱫᱟ ᱛᱤᱠᱤᱱ ᱫᱚ᱾ ᱪᱮᱫ ᱠᱷᱟᱹᱛᱤᱨᱤᱧ ᱞᱟᱹᱭᱮᱜᱼᱟ? ᱩᱱᱠᱤᱱ ᱫᱚ ᱦᱟᱸᱜ ᱯᱷᱩᱴᱵᱚᱞ ᱯᱞᱮᱭᱟᱨ ᱠᱟᱱᱟ ᱠᱤᱱ ᱟᱨ ᱱᱚᱝᱠᱟᱱ ᱠᱟᱹᱢᱤ ᱠᱤᱱ ᱫᱮᱠᱷᱟᱣ ᱠᱟᱜᱼᱟ, ᱳᱭᱮᱥᱴ ᱵᱮᱝᱜᱚᱞ ᱨᱮᱱᱟᱜ ᱧᱩᱛᱩᱢ ᱯᱩᱨᱟᱹ ᱪᱮᱛᱟᱱ ᱠᱤᱱ ᱨᱟᱠᱟᱵ ᱠᱟᱜᱼᱟ᱾ ᱪᱮᱛᱟᱱ ᱢᱮᱱᱫᱚ ᱱᱮᱛᱟ ᱢᱚᱱᱛᱨᱤ ᱴᱷᱮᱡ ᱠᱷᱚᱡ ᱮᱛᱚᱦᱚᱵ ᱠᱟᱛᱮᱫ ᱢᱟᱱᱮ ᱪᱤᱯ ᱢᱤᱱᱤᱥᱴᱟᱨ ᱠᱚ ᱡᱷᱚᱛᱚ ᱠᱚ ᱠᱩᱥᱤᱭᱟᱠᱟᱱᱟ᱾ ᱪᱮᱫᱟᱜ ᱥᱮ ᱢᱤᱫᱴᱟᱝ ᱥᱴᱮᱴ ᱨᱮᱱᱟᱜ ᱧᱩᱛᱩᱢ ᱡᱩᱫᱤ ᱡᱟᱦᱟᱸᱭ ᱨᱟᱠᱟᱵᱟᱭ ᱟᱨ ᱵᱟᱝ ᱩᱱᱤ ᱠᱷᱟᱹᱛᱤᱨ ᱛᱮ ᱧᱩᱛᱩᱢᱚᱜᱼᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱫᱚ᱾ ᱛᱚ ᱨᱤᱥᱮᱱᱴᱞᱤ ᱚᱱᱠᱟ ᱜᱮ ᱢᱤᱫ ᱠᱷᱮᱞᱳᱸᱰ ᱦᱩᱭ ᱞᱮᱱᱟ, ᱯᱷᱩᱴᱵᱚᱞ ᱠᱷᱮᱞᱳᱸᱰ᱾ ᱚᱱᱟ ᱫᱚ ᱦᱟᱸᱜ ᱠᱮᱨᱟᱞᱟ ᱟᱨ ᱳᱭᱮᱥᱴ ᱵᱮᱝᱜᱚᱞ ᱵᱷᱤᱛᱤᱨ ᱨᱮ ᱥᱚᱱᱛᱳᱥ ᱴᱨᱚᱯᱷᱤ ᱢᱮᱱᱛᱮ ᱠᱚ ᱢᱮᱛᱟᱜ ᱠᱟᱱᱟ᱾ ᱚᱱᱟ ᱫᱚ ᱦᱟᱱᱛᱮ ᱨᱮ ᱦᱩᱭ ᱞᱮᱱᱟ, ᱦᱟᱭᱫᱨᱟᱵᱟᱫᱽ ᱥᱮᱫ ᱨᱮ᱾ ᱛᱚ ᱚᱱᱟ ᱠᱷᱮᱞ ᱨᱮ ᱨᱚᱵᱤ ᱦᱟᱸᱥᱫᱟ ᱛᱤᱠᱤᱱ ᱱᱚᱝᱠᱟ ᱠᱷᱮᱞ ᱠᱤᱱ ᱫᱮᱠᱷᱟᱣ ᱠᱟᱜᱼᱟ, ᱯᱩᱨᱟᱹ ᱠᱚ ᱡᱤᱛᱠᱟᱹᱨ ᱟᱠᱟᱱᱟ, ᱳᱭᱮᱥᱴ ᱵᱮᱝᱜᱚᱞ ᱴᱤᱢ ᱯᱩᱨᱟᱹ ᱠᱚ ᱡᱤᱛᱠᱟᱹᱨ ᱟᱠᱟᱱᱟ᱾ ᱯᱷᱟᱭᱱᱟᱞ ᱠᱷᱮᱞ ᱦᱤᱞᱳᱜ ᱟᱹᱠᱤᱱ ᱜᱮ ᱜᱳᱞ ᱠᱤᱱ ᱮᱢ ᱠᱟᱜᱼᱟ᱾ ᱤᱱᱟᱹ ᱞᱟᱦᱟᱨᱮ ᱡᱟᱦᱟᱸ ᱛᱤᱱᱟᱹᱜ ᱜᱮ ᱜᱳᱞ ᱠᱚ ᱮᱢ ᱞᱮᱜᱼᱟ, ᱚᱱᱟ ᱠᱚ ᱵᱷᱤᱛᱤᱨ ᱠᱷᱚᱡ ᱦᱟᱭᱮᱥᱴ ᱜᱳᱞ ᱨᱚᱵᱤ ᱦᱟᱸᱥᱫᱟ ᱜᱚᱢᱠᱮ ᱛᱤᱠᱤᱱᱟᱜ ᱛᱟᱦᱮᱸ ᱠᱟᱱᱟ᱾ ᱨᱚᱵᱤ ᱦᱟᱸᱥᱫᱟ ᱛᱤᱠᱤᱱ 12ᱴᱤ ᱜᱳᱞ ᱢᱳᱴ ᱠᱤᱱ ᱮᱢ ᱞᱮᱜᱼᱟ ᱴᱳᱴᱟᱞ ᱚᱱᱟ ᱠᱷᱮᱞ ᱨᱮ᱾ ᱛᱚ 12ᱴᱤ ᱜᱳᱞ ᱫᱚ ᱟᱹᱰᱤ ᱠᱚᱢ ᱨᱮᱱᱟᱜ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱹᱢᱤ ᱠᱟᱱᱟ᱾ 12ᱴᱤ ᱜᱳᱞ ᱮᱢ ᱠᱟᱛᱮᱫ ᱴᱳᱴᱟᱞ ᱯᱷᱟᱥᱴ ᱠᱷᱚᱡ ᱢᱩᱪᱟᱹᱫ ᱫᱷᱟᱹᱵᱤᱡ ᱯᱷᱟᱭᱱᱟᱞᱤ ᱩᱱᱠᱩ ᱚᱱᱟ ᱴᱨᱚᱯᱷᱤ ᱠᱚ ᱧᱟᱢ ᱠᱟᱜᱼᱟ, ᱥᱚᱱᱛᱳᱥ ᱴᱨᱚᱯᱷᱤ᱾ ᱛᱚ ᱟᱨ ᱱᱚᱜᱼᱚᱭ ᱱᱚᱣᱟ ᱨᱮ ᱡᱟᱹᱥᱛᱤ ᱦᱟᱭᱞᱟᱭᱴᱮᱰ ᱫᱚ ᱨᱚᱵᱤ ᱦᱟᱸᱥᱫᱟ ᱛᱤᱠᱤᱱ᱾ ᱩᱱᱠᱤᱱ ᱜᱮ ᱥᱤᱨᱯᱷᱟᱹ ᱞᱮᱠᱟ ᱛᱮᱠᱤᱱ ᱧᱟᱢ ᱠᱮᱜᱼᱟ, ᱯᱟᱨᱥᱚᱱᱟᱞ ᱥᱤᱨᱯᱷᱟᱹ ᱞᱮᱠᱟᱛᱮ 1 ᱞᱟᱠᱷ ᱴᱟᱠᱟ ᱨᱮᱱᱟᱜ ᱪᱮᱠ ᱠᱚ ᱮᱢᱟᱜ ᱠᱤᱱᱟ᱾ ᱚᱱᱟ ᱥᱟᱞᱟᱜ ᱛᱮ ᱟᱠᱚ ᱴᱨᱚᱯᱷᱤ ᱯᱟᱦᱴᱟ ᱠᱷᱚᱡ ᱢᱟ ᱮᱴᱟᱜ ᱥᱤᱨᱯᱷᱟᱹ ᱠᱚ ᱢᱮᱱᱟᱜ ᱠᱟᱜ ᱜᱮᱭᱟ ᱦᱟᱸᱜ, ᱯᱷᱟᱥᱴ ᱯᱨᱟᱭᱤᱡᱽ ᱦᱤᱥᱟᱹᱵ ᱛᱮ, ᱟᱨ ᱵᱟᱝ ᱨᱟᱱᱟᱨᱥ ᱟᱯ ᱡᱟᱦᱟᱸᱭ ᱦᱮᱱᱟᱜ ᱠᱚᱣᱟ, ᱚᱱᱟ ᱢᱟ ᱦᱟᱸᱜ ᱢᱮᱱᱟᱜ ᱠᱟᱜ ᱜᱮᱭᱟ᱾ ᱚᱱᱮ ᱡᱮ ᱧᱩᱛᱩᱢ ᱢᱤᱫᱴᱟᱝ ᱠᱤᱱ ᱟᱨᱡᱟᱣ ᱠᱮᱫ ᱫᱚ ᱳᱭᱮᱥᱴ ᱵᱮᱝᱜᱚᱞ ᱯᱟᱦᱴᱟ ᱠᱷᱚᱡ ᱨᱚᱵᱤ ᱦᱟᱸᱥᱫᱟ ᱛᱟᱹᱠᱤᱱ 12ᱴᱤ ᱜᱳᱞ ᱠᱤᱱ ᱮᱢ ᱠᱟᱜᱼᱟ, ᱧᱩᱛᱩᱢ ᱠᱤᱱ ᱟᱨᱡᱟᱣ ᱠᱟᱜᱼᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱟᱵᱚ ᱥᱟᱱᱛᱟᱲ ᱥᱚᱢᱟᱡᱽ ᱵᱟᱠᱷᱨᱟ ᱫᱚ ᱢᱤᱫᱴᱟᱝ ᱤᱱᱥᱯᱤᱨᱮᱥᱚᱱ ᱠᱟᱛᱷᱟ᱾ ᱡᱟᱦᱟᱸ ᱛᱤᱱᱟᱹᱜ ᱜᱮ ᱱᱤᱛᱚᱜ ᱯᱷᱩᱴᱵᱚᱞ ᱞᱚᱵᱷᱚᱨ ᱠᱚ ᱢᱮᱱᱟᱜ ᱯᱮ ᱛᱟᱵᱚᱱᱟ, ᱠᱷᱟᱹᱞᱤ ᱤᱧ ᱫᱚ ᱯᱷᱩᱴᱵᱚᱞ ᱞᱚᱵᱷᱚᱨ ᱠᱟᱛᱷᱟ ᱫᱚ ᱵᱟᱹᱧ ᱞᱟᱹᱭᱟ, ᱡᱟᱦᱟᱱ ᱯᱷᱤᱞᱰ ᱨᱮᱜᱮ ᱢᱟᱱᱮ ᱱᱩᱠᱤᱱ ᱴᱷᱮᱡ ᱠᱷᱚᱡ ᱠᱤᱪᱷᱩ ᱜᱟᱱ ᱪᱮᱫ ᱡᱤᱱᱤᱥ ᱢᱮᱱᱟᱜ ᱠᱟᱜᱼᱟ, ᱚᱱᱟ ᱪᱮᱫ ᱫᱟᱲᱮᱭᱟᱜᱼᱟ ᱵᱚᱱ᱾ ᱟᱫᱚ ᱦᱚᱲ ᱫᱚᱵᱚᱱ ᱯᱚᱭᱮᱱᱴ ᱟᱣᱩᱴ ᱠᱟᱜᱼᱟ ᱥᱮ ᱵᱟᱝᱟ, ᱤᱧᱤᱧ ᱯᱚᱭᱮᱱᱴ ᱟᱣᱩᱴ ᱠᱟᱜᱼᱟ, ᱚᱱᱟ ᱠᱟᱛᱷᱟ ᱱᱚᱣᱟ ᱵᱷᱤᱰᱤᱭᱳ ᱨᱤᱧ ᱞᱟᱹᱭ ᱥᱚᱫᱚᱨᱟ᱾ ᱠᱟᱛᱷᱟ ᱫᱚ ᱦᱩᱭᱩᱜ ᱠᱟᱱᱟ, ᱡᱟᱦᱟᱱᱟᱜ ᱜᱮ ᱠᱷᱮᱞ ᱢᱮ ᱵᱷᱟᱹᱭ, ᱡᱟᱦᱟᱱᱟᱜ ᱜᱮ ᱠᱷᱮᱞ ᱢᱮ, ᱡᱟᱦᱟᱱᱟᱜ ᱜᱮ ᱪᱤᱠᱟᱹᱭ ᱢᱮ, ᱢᱮᱱᱠᱷᱟᱱ ᱴᱚᱯ ᱥᱮᱱ ᱪᱟᱞᱟᱜ ᱵᱟᱠᱷᱨᱟ ᱨᱤᱠᱟᱹᱭ ᱢᱮ᱾ ᱴᱚᱯ ᱥᱮᱱ ᱪᱟᱞᱟᱜ ᱵᱟᱠᱷᱨᱟ, ᱮᱸᱰᱮᱱᱟ ᱦᱚᱲ ᱫᱚᱠᱚ ᱴᱷᱤᱠᱟᱹ ᱢᱮᱭᱟ, ᱵᱟᱠᱷᱟᱡ ᱪᱤᱞᱤ ᱦᱚᱸ ᱵᱟᱠᱚ ᱴᱷᱤᱠᱟᱹ ᱢᱮᱭᱟ᱾ ᱡᱟᱦᱟᱸ ᱛᱤᱱᱟᱹᱜ ᱜᱮ ᱠᱷᱮᱞ ᱢᱮ᱾ ᱱᱤᱛᱟᱜ ᱠᱟᱛᱷᱟ ᱠᱟᱹᱴᱤᱡ ᱤᱧ ᱞᱟᱹᱭᱟ, ᱱᱤᱛ ᱡᱟᱦᱟᱸ ᱞᱮᱠᱟ ᱯᱷᱩᱴᱵᱚᱞ, ᱴᱚᱞᱟ ᱴᱚᱞᱟ ᱯᱷᱩᱴᱵᱚᱞ ᱠᱚ ᱮᱱᱮᱡ ᱠᱟᱱᱟ, ᱱᱚᱣᱟ ᱫᱚ ᱨᱟᱹᱥᱠᱟᱹ ᱨᱚᱢᱚᱡᱽ ᱵᱟᱠᱷᱨᱟ, ᱨᱟᱹᱥᱠᱟᱹᱭᱮᱫᱼᱟ ᱠᱚ, ᱨᱚᱢᱚᱡᱮᱫᱼᱟ ᱠᱚ᱾ ᱚᱱᱟ ᱵᱷᱤᱛᱤᱨ ᱨᱮᱦᱚᱸ ᱠᱷᱩᱵ ᱠᱚᱢ ᱯᱞᱮᱭᱟᱨ ᱢᱮᱱᱟᱜ ᱠᱚᱣᱟ ᱡᱟᱦᱟᱸ ᱫᱚ ᱯᱨᱚᱯᱷᱮᱥᱚᱱᱟᱞ ᱠᱚ ᱤᱫᱤ ᱠᱟᱜᱼᱟ᱾ ᱩᱱᱠᱩ ᱫᱚ ᱤᱧᱤᱧ ᱪᱟᱞᱟᱜ ᱠᱷᱟᱱ ᱫᱚ 2000 ᱤᱧ ᱦᱟᱛᱟᱣᱟ, ᱤᱧᱤᱧ ᱪᱟᱞᱟᱜ ᱠᱷᱟᱱ ᱫᱚ 5000 ᱤᱧ ᱦᱟᱛᱟᱣᱟ, ᱪᱮᱫᱟᱜ ᱥᱮ ᱚᱱᱟ ᱯᱩᱭᱥᱟᱹ ᱛᱮᱜᱮ ᱤᱧᱟᱹᱜ ᱯᱚᱨᱤᱵᱟᱨ ᱪᱟᱹᱞᱩᱜ ᱠᱟᱱᱟ᱾ ᱟᱨ ᱠᱤᱪᱷᱩ ᱫᱚ ᱨᱟᱹᱥᱠᱟᱹ ᱨᱚᱢᱚᱡᱽ ᱪᱟᱞᱟᱜ ᱠᱟᱱᱟ ᱠᱚ, ᱦᱚᱸ ᱠᱷᱮᱞᱮᱜᱼᱟ ᱠᱚ, ᱮᱢᱟ ᱠᱚ ᱠᱟᱱᱟ ᱠᱚ ᱯᱩᱭᱥᱟᱹ ᱵᱷᱟᱹᱜᱤ, ᱵᱟᱠᱚ ᱮᱢᱟ ᱠᱚ ᱠᱟᱱᱟ ᱯᱩᱭᱥᱟᱹ ᱵᱷᱟᱹᱜᱤ, ᱪᱟᱞᱟᱜ ᱠᱟᱱᱟ ᱠᱚ ᱦᱟᱺᱰᱤ ᱵᱷᱟᱹᱴᱤ ᱨᱮᱠᱚ ᱫᱩᱲᱩᱵ ᱠᱟᱱᱟ, ᱚᱸᱰᱮ ᱦᱟᱺᱰᱤ ᱠᱚᱠᱚ ᱧᱩᱭᱮᱜᱼᱟ, ᱠᱩᱲᱤ ᱠᱚᱠᱚ ᱞᱟᱭᱤᱱ ᱠᱚ ᱢᱟᱨᱟᱣᱮᱫ ᱠᱚᱣᱟ, ᱵᱟᱥ, ᱱᱮ ᱱᱤᱱᱟᱹᱜ ᱜᱮ ᱠᱟᱹᱢᱤ ᱦᱚᱨᱟ ᱯᱷᱩᱴᱵᱚᱞ ᱠᱷᱮᱞ ᱨᱮᱱᱟᱜ ᱫᱚ᱾ ᱛᱚ ᱱᱚᱜᱼᱚᱭ ᱱᱚᱝᱠᱟ ᱟᱹᱰᱤᱜᱟᱱ ᱠᱚᱲᱟ ᱢᱮᱱᱟᱜ ᱠᱟᱜ ᱠᱚᱣᱟ ᱱᱚᱣᱟ ᱞᱟᱭᱤᱱ ᱛᱮᱦᱚᱸ ᱠᱚ ᱪᱟᱞᱟᱜ ᱠᱟᱱᱟ, ᱢᱮᱱᱠᱷᱟᱱ ᱠᱮᱨᱤᱭᱚᱨ ᱞᱮᱠᱟᱛᱮ ᱟᱨ ᱵᱟᱝ ᱢᱤᱫᱴᱟᱝ ᱮᱢ ᱫᱚᱦᱚ ᱠᱟᱛᱮ ᱫᱚ ᱵᱟᱠᱚ ᱠᱷᱮᱞᱮᱜᱼᱟ, ᱟᱹᱛᱩ ᱴᱚᱞᱟ ᱠᱟᱛᱷᱟᱧ ᱞᱟᱹᱭᱮᱜᱼᱟ᱾ ᱛᱚ ᱚᱱᱠᱟ ᱜᱮ ᱟᱹᱛᱩ ᱴᱚᱞᱟ ᱠᱷᱚᱡ ᱜᱮ ᱚᱰᱚᱠ ᱠᱟᱛᱮ ᱢᱤᱫᱴᱟᱝ ᱨᱮᱸᱜᱮᱡ ᱱᱟᱪᱟᱨ ᱯᱷᱮᱢᱤᱞᱤ ᱠᱷᱚᱡ ᱚᱰᱚᱠ ᱠᱟᱛᱮ, ᱵᱟᱵᱟ ᱵᱟᱹᱱᱩᱜ ᱠᱤᱱᱟ, ᱟᱭᱳ ᱛᱤᱠᱤᱱ ᱢᱮᱱᱟᱜ ᱠᱤᱱᱟ, ᱚᱲᱟᱜ ᱨᱮ ᱮᱨᱟ ᱛᱤᱠᱤᱱ ᱢᱮᱱᱟᱜ ᱠᱤᱱᱟ, ᱚᱱᱟ ᱥᱟᱞᱟᱜ ᱛᱮ ᱢᱤᱫᱴᱟᱝ ᱦᱩᱰᱤᱧ ᱜᱤᱫᱽᱨᱟᱹ ᱢᱮᱱᱟᱭᱟ᱾ ᱛᱚ ᱚᱱᱠᱟᱱ ᱯᱷᱮᱢᱤᱞᱤ ᱠᱷᱚᱡ ᱚᱰᱚᱠ ᱠᱟᱛᱮ ᱨᱚᱵᱤ ᱦᱟᱸᱥᱫᱟ ᱛᱤᱠᱤᱱ ᱠᱷᱮᱞᱮᱜᱼᱟ ᱠᱤᱱ ᱯᱷᱩᱴᱵᱚᱞ ᱥᱴᱮᱴ ᱣᱟᱭᱤᱡ᱾ ᱩᱱᱠᱤᱱ ᱥᱚᱱᱛᱳᱥ ᱴᱨᱚᱯᱷᱤ ᱨᱮ ᱢᱤᱫ ᱧᱩᱛᱩᱢ ᱠᱤᱱ ᱟᱨᱡᱟᱣ ᱠᱟᱜᱼᱟ ᱱᱤᱛᱚᱜ᱾ ᱯᱩᱨᱟᱹ ᱵᱟᱝᱞᱟ, ᱟᱵᱚ ᱡᱮ ᱵᱮᱝᱜᱚᱞ ᱨᱮᱱ, ᱳᱭᱮᱥᱴ ᱵᱮᱝᱜᱚᱞ ᱨᱮᱱ ᱡᱟᱦᱟᱸ ᱢᱚᱢᱚᱛᱟ ᱵᱟᱱᱟᱨᱡᱤ ᱢᱮᱱᱟᱜ ᱠᱤᱱᱟ, ᱩᱱᱠᱤᱱᱟᱜ ᱟᱫᱮᱥ ᱢᱮᱱᱟᱜ ᱠᱟᱜᱼᱟ, ᱩᱱᱠᱤᱱ ᱠᱤᱱ ᱜᱷᱳᱥᱱᱟ ᱠᱟᱜᱼᱟ, ᱩᱱᱠᱩ ᱡᱟᱦᱟᱸ ᱛᱤᱱᱟᱹᱜ ᱜᱮᱠᱚ ᱠᱷᱮᱞᱮᱫ ᱛᱟᱦᱮᱸᱜᱼᱟ, ᱩᱱᱠᱩ ᱡᱟᱦᱟᱱᱟᱜ ᱜᱮ ᱢᱤᱫᱴᱟᱝ ᱥᱟᱨᱵᱷᱤᱥ ᱮᱢ ᱵᱟᱠᱷᱨᱟ, ᱢᱤᱫᱴᱟᱝ ᱪᱟᱹᱠᱨᱤ ᱮᱢ ᱵᱟᱠᱷᱨᱟ ᱩᱱᱠᱤᱱ ᱠᱤᱱ ᱜᱷᱳᱥᱱᱟ ᱠᱟᱜᱼᱟ᱾ ᱛᱚ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱢᱤᱫᱴᱟᱝ ᱠᱷᱮᱞᱮᱜᱼᱟ ᱵᱚᱱ ᱠᱷᱟᱹᱞᱤ ᱠᱷᱮᱞ ᱡᱚᱝ ᱠᱷᱮᱞ, ᱚᱱᱠᱟ ᱫᱚ ᱪᱮᱫ ᱠᱷᱮᱞ? ᱢᱤᱫᱴᱟᱝ ᱠᱷᱮᱞ ᱟᱵᱚᱱ ᱢᱮᱱᱠᱷᱟᱱ ᱱᱚᱜᱼᱚᱭ ᱨᱚᱵᱤ ᱦᱟᱸᱥᱫᱟ ᱠᱟᱛᱷᱟ ᱛᱮᱦᱮᱧ ᱤᱧ ᱞᱟᱹᱭᱮᱜᱼᱟ, ᱱᱚᱣᱟ ᱠᱷᱟᱹᱛᱤᱨ ᱩᱱᱤ ᱧᱩᱛᱩᱢᱮ ᱟᱨᱡᱟᱣ ᱠᱟᱜᱼᱟᱭ, ᱢᱤᱫᱴᱟᱝ ᱥᱟᱱᱛᱟᱲ ᱦᱚᱯᱚᱱ ᱦᱩᱭ ᱠᱟᱛᱮᱫ ᱧᱩᱛᱩᱢᱮ ᱟᱨᱡᱟᱣ ᱠᱟᱜᱼᱟᱭ᱾ ᱠᱷᱮᱞ ᱟᱵᱚᱱ ᱡᱩᱫᱤ ᱩᱱᱤ ᱞᱮᱠᱟ ᱠᱷᱮᱞ ᱛᱟᱵᱚᱱ ᱯᱮ, ᱧᱩᱛᱩᱢ ᱟᱨᱡᱟᱣ ᱛᱟᱵᱚᱱ ᱯᱮ᱾ ᱠᱷᱟᱹᱞᱤ ᱩᱱᱤ ᱫᱚ ᱦᱟᱸᱜ ᱱᱤᱛᱚᱜ ᱥᱴᱮᱴ ᱣᱟᱭᱤᱡ ᱮ ᱠᱷᱮᱞ ᱠᱟᱜᱼᱟᱭ, ᱧᱩᱛᱩᱢᱮ ᱟᱨᱡᱟᱣ ᱠᱟᱜᱼᱟᱭ, ᱩᱱᱤᱭᱟᱜ ᱮᱢ ᱢᱮᱱᱟᱜᱼᱟ ᱱᱮᱥᱱᱟᱞ ᱣᱟᱭᱤᱡ ᱠᱷᱮᱞ ᱵᱟᱠᱷᱨᱟ᱾ ᱛᱚ ᱚᱱᱮ ᱚᱱᱠᱟ ᱜᱮ ᱡᱟᱦᱟᱱᱟᱜ ᱯᱷᱤᱞᱰ ᱨᱮᱜᱮ ᱚᱞᱚᱜ ᱠᱟᱱᱟ ᱯᱮ, ᱡᱩᱫᱤ ᱥᱴᱩᱰᱮᱱᱴ ᱠᱚ ᱚᱞᱚᱜ ᱛᱟᱵᱚᱱ ᱯᱮ ᱱᱚᱝᱠᱟ, ᱚᱞᱚᱜ ᱥᱚᱠᱛᱚ ᱰᱷᱮᱨ ᱚᱞᱚᱜ ᱛᱟᱵᱚᱱ ᱯᱮ᱾ ᱪᱟᱹᱠᱨᱤ ᱟᱯᱮ ᱡᱩᱫᱤ ᱥᱚᱠᱛᱚ ᱢᱟᱨᱟᱝᱟᱜ ᱪᱟᱹᱠᱨᱤ ᱯᱮ, ᱡᱟᱦᱟᱸᱭ ᱦᱚᱲ ᱠᱚ ᱴᱷᱤᱠᱟᱹ ᱯᱮᱭᱟ᱾ ᱠᱟᱹᱴᱤᱡ ᱠᱟᱹᱴᱤᱡ ᱪᱟᱹᱠᱨᱤ ᱫᱚ ᱮᱢ ᱢᱟᱨᱟᱝ ᱛᱟᱵᱚᱱ ᱯᱮ᱾ ᱤᱧᱟᱹᱜ ᱞᱟᱹᱭ ᱫᱚ ᱮᱢ, ᱡᱟᱦᱟᱸ ᱠᱩᱠᱢᱩᱭ ᱟᱵᱚᱱ ᱥᱮ ᱢᱟᱨᱟᱝ ᱧᱚᱜ ᱵᱚᱱ ᱠᱩᱠᱢᱩᱭ ᱢᱟ, ᱦᱩᱰᱤᱧ ᱦᱩᱰᱤᱧ ᱫᱚ ᱵᱟᱝᱟ᱾ ᱫᱤᱱ ᱫᱚ ᱥᱟᱭᱠᱮᱞ ᱛᱮᱫᱚ ᱪᱮᱫ ᱮᱢ ᱫᱟᱬᱟᱱᱟ? ᱠᱩᱠᱢᱩᱭ ᱟᱯᱮ ᱡᱩᱫᱤ ᱠᱟᱨ ᱠᱤᱨᱤᱧ ᱵᱟᱠᱷᱨᱟ ᱠᱩᱠᱢᱩᱭ ᱯᱮ, ᱟᱨ ᱡᱩᱫᱤ ᱪᱟᱹᱠᱨᱤ ᱵᱟᱠᱷᱨᱟ ᱯᱮ ᱠᱩᱠᱢᱩᱭᱮᱫᱼᱟ, ᱚᱱᱟ ᱦᱩᱰᱤᱧ ᱦᱩᱰᱤᱧ ᱯᱤᱭᱚᱱ ᱪᱟᱹᱠᱨᱤ ᱠᱚᱫᱚ ᱪᱮᱫᱟᱜ? ᱚᱭᱮᱥ ᱟᱭᱮᱥ ᱦᱟᱱᱟ ᱢᱟᱨᱟᱝ ᱢᱟᱨᱟᱝ ᱪᱟᱹᱠᱨᱤ ᱵᱟᱠᱷᱨᱟ ᱠᱩᱠᱢᱩᱭ ᱛᱟᱵᱚᱱ ᱯᱮ, ᱰᱚᱠᱴᱚᱨ ᱤᱧᱡᱤᱱᱤᱭᱟᱨ ᱚᱱᱠᱟᱱᱟᱜ ᱠᱩᱠᱢᱩᱭ ᱛᱟᱵᱚᱱ ᱯᱮ᱾ ᱚᱞᱚᱜ ᱠᱟᱱᱟ ᱵᱚᱱ ᱡᱩᱫᱤ ᱦᱩᱰᱤᱧ ᱦᱩᱰᱤᱧᱟᱜ ᱫᱚ ᱪᱮᱫᱟᱜ? +2 ᱠᱮᱜᱼᱟ ᱵᱚᱱ, ᱢᱟᱫᱽᱫᱷᱚᱢᱤᱠ ᱵᱚᱱ ᱪᱟᱵᱟ ᱠᱮᱜᱼᱟ, ᱢᱮᱴᱨᱤᱠ ᱵᱚᱱ ᱪᱟᱵᱟ ᱠᱮᱜᱼᱟ, ᱵᱚᱱᱫᱷ ᱪᱟᱵᱟ, ᱚᱱᱠᱟ ᱫᱚ ᱪᱮᱫᱟᱜ? ᱟᱨᱮ ᱚᱞᱚᱜ ᱟᱢ ᱡᱩᱫᱤ ᱦᱚᱸ ᱵᱷᱟᱹᱜᱤ ᱴᱷᱤᱠ ᱡᱩᱫᱤ ᱢᱩᱪᱟᱹᱫ ᱫᱷᱟᱹᱵᱤᱡ ᱵᱟᱢ ᱚᱞ ᱞᱮᱱᱟ, ᱰᱷᱮᱨ ᱧᱚᱜ ᱵᱟᱢ ᱚᱞ ᱞᱮᱱᱟ, ᱞᱟᱵᱷ ᱫᱚ ᱪᱮᱫ? ᱚᱞᱚᱜ ᱨᱮᱱᱟᱜ ᱚᱱᱛ ᱵᱟᱹᱱᱩᱜ ᱠᱟᱜᱼᱟ, ᱢᱟᱱᱮ ᱩᱱᱤᱭᱟᱜ ᱢᱩᱪᱟᱹᱫ ᱫᱚ ᱵᱟᱹᱱᱩᱜ ᱠᱟᱜᱼᱟ᱾ ᱟᱢ ᱪᱟᱹᱠᱨᱤ ᱠᱟᱛᱮ ᱨᱮᱦᱚᱸᱢ ᱚᱞ ᱫᱟᱲᱮᱭᱟᱜᱼᱟ, ᱪᱟᱹᱠᱨᱤ ᱠᱟᱛᱮ ᱨᱮᱦᱚᱸ ᱟᱹᱰᱤ ᱜᱟᱱ ᱦᱚᱲ UPSC exam ᱠᱚ ᱠᱨᱟᱠ ᱠᱟᱜᱼᱟ, IAS officer ᱠᱚ ᱵᱮᱱᱟᱣ ᱟᱠᱟᱱᱟ ᱪᱟᱹᱠᱨᱤ ᱠᱟᱛᱮ ᱦᱚᱸ᱾ ᱩᱱᱠᱩᱣᱟᱜ ᱮᱢ ᱵᱟᱝ ᱵᱚᱱᱫ ᱟᱠᱟᱱᱟ, ᱩᱱᱠᱩᱣᱟᱜ ᱠᱩᱠᱢᱩ ᱵᱟᱝ ᱢᱩᱪᱟᱹᱫ ᱟᱠᱟᱱᱟ᱾ ᱪᱟᱹᱠᱨᱤ ᱠᱟᱜ ᱟᱹᱧ ᱛᱚ ᱴᱷᱤᱠ ᱜᱮᱭᱟ, ᱮᱱᱛᱮ ᱨᱮᱦᱚᱸ ᱠᱚ ᱪᱷᱩᱴᱟᱹᱣ ᱟᱠᱟᱱᱟ, ᱠᱚ ᱪᱷᱩᱴᱟᱹᱣ ᱟᱠᱟᱱᱟ, ᱢᱩᱪᱟᱹᱫ ᱨᱮᱠᱚ ᱠᱨᱟᱠ ᱠᱟᱜᱼᱟ᱾ ᱛᱚ ᱤᱧᱟᱹᱜ ᱞᱟᱹᱭ ᱫᱚ ᱚᱱᱠᱟ ᱜᱮ᱾ ᱛᱚ ᱤᱧᱟᱹᱜ ᱤᱧᱤᱧ ᱠᱟᱹᱢᱤᱭᱮᱫᱼᱟ, ᱟᱯᱮ ᱦᱚᱸ ᱟᱯᱮᱭᱟᱜ ᱠᱟᱹᱢᱤ ᱛᱟᱵᱚᱱ ᱯᱮ᱾ ᱦᱩᱰᱤᱧ ᱦᱩᱰᱤᱧ ᱠᱩᱠᱢᱩ ᱫᱚ ᱟᱞᱚ ᱯᱮ ᱠᱩᱠᱢᱩᱭ ᱛᱟᱵᱚᱱᱟ, ᱢᱟᱨᱟᱝ ᱢᱟᱨᱟᱝ ᱠᱩᱠᱢᱩᱭ ᱛᱟᱵᱚᱱ ᱯᱮ᱾ ᱡᱟᱦᱟᱸ ᱞᱮᱠᱟ ᱢᱤᱫᱴᱟᱝ ᱠᱟᱹᱢᱤ ᱫᱮᱠᱷᱟᱣ ᱠᱮᱜᱼᱟᱭ ᱨᱚᱵᱤ ᱦᱟᱸᱥᱫᱟ ᱛᱟᱹᱠᱤᱱ, ᱟᱹᱰᱤᱜᱟᱱ ᱦᱚᱲᱟᱜ ᱮᱠᱡᱟᱢᱯᱚᱞ ᱢᱮᱱᱟᱜᱼᱟ, ᱢᱮᱱᱠᱷᱟᱱ ᱤᱧ ᱩᱱᱠᱩᱣᱟᱜ ᱵᱟᱹᱧ ᱦᱟᱛᱟᱣᱮᱫᱼᱟ, ᱠᱟᱨᱚᱱ ᱱᱤᱛ ᱨᱤᱥᱮᱱᱴᱞᱤ ᱨᱚᱵᱤ ᱦᱟᱸᱥᱫᱟ ᱛᱟᱹᱠᱤᱱ ᱠᱟᱹᱴᱤᱡ ᱧᱩᱛᱩᱢ ᱠᱤᱱ ᱟᱨᱡᱟᱣ ᱠᱟᱜᱼᱟ, ᱳᱭᱮᱥᱴ ᱵᱮᱝᱜᱚᱞ ᱨᱮᱱᱟᱜ ᱧᱩᱛᱩᱢ ᱪᱮᱛᱟᱱ ᱥᱮᱫ ᱠᱤᱱ ᱨᱟᱠᱟᱵ ᱠᱟᱜᱼᱟ, ᱚᱱᱟ ᱠᱷᱟᱹᱛᱤᱨ ᱩᱱᱠᱤᱱᱟᱜ ᱠᱟᱛᱷᱟ ᱫᱚᱧ ᱞᱟᱹᱭᱮᱜᱼᱟ᱾ ᱟᱨ ᱯᱷᱩᱴᱵᱚᱞ ᱮᱱᱮᱡ ᱢᱟ ᱜᱚᱴᱟ ᱜᱮ ᱦᱩᱭᱩᱜ ᱠᱟᱱᱟ, ᱡᱟᱦᱟᱸ ᱞᱮᱠᱟᱧ ᱞᱟᱹᱭ ᱠᱮᱜᱼᱟ, ᱜᱚᱴᱟ ᱜᱮ ᱯᱷᱩᱴᱵᱚᱞ ᱮᱱᱮᱡ ᱠᱮᱨᱤᱭᱟᱨ ᱞᱮᱠᱟᱛᱮ ᱵᱚᱱ ᱧᱮᱞ ᱢᱟ᱾ ᱠᱷᱟᱹᱞᱤ ᱮᱱᱮᱡ ᱥᱩᱢᱩᱝ, ᱚᱲᱟᱜ ᱨᱮ ᱠᱩᱞᱤ ᱢᱮ ᱡᱟᱦᱟᱸᱭ ᱜᱮ ᱠᱚᱲᱟ ᱠᱚ, "ᱚᱠᱟ ᱛᱮᱭᱟ?" "ᱭᱟ, ᱦᱟᱸᱰᱮ ᱯᱷᱩᱴᱵᱚᱞ ᱮᱱᱮᱡ ᱦᱮᱱᱟᱜᱼᱟ᱾" ᱟᱢ ᱠᱚ ᱦᱚᱦᱚ ᱠᱟᱜ ᱢᱮᱭᱟ, "ᱦᱳᱭ ᱯᱟᱨᱮ, ᱤᱧ ᱵᱟᱠᱷᱟᱡ ᱠᱷᱮᱞ ᱵᱟᱝ ᱦᱩᱭᱩᱜᱼᱟ᱾" ᱟᱪᱪᱷᱟ, ᱴᱷᱤᱠ ᱜᱮᱭᱟ, ᱠᱷᱮᱞ ᱠᱮᱜᱼᱟ, ᱦᱟᱨᱟᱭᱮᱱᱟ, ᱪᱮᱞᱮᱭᱟ? ᱭᱟ, ᱦᱟᱨᱟᱭᱮᱱᱟ, ᱦᱟᱨᱟᱭᱮᱱᱟ ᱯᱮ, ᱯᱩᱭᱥᱟᱹ ᱛᱟᱢ ᱫᱚ? ᱯᱩᱭᱥᱟᱹ, ᱦᱟᱨᱟᱣ ᱨᱮᱫᱚ ᱯᱩᱭᱥᱟᱹ ᱫᱚ ᱵᱟᱹᱱᱩᱜᱼᱟ, ᱦᱟᱨᱟᱣ ᱨᱮᱫᱚ ᱯᱩᱭᱥᱟᱹ ᱵᱟᱹᱱᱩᱜᱼᱟ, ᱛᱚᱵᱮᱢ ᱠᱷᱮᱞᱮᱫ ᱛᱟᱦᱮᱸᱜᱼᱟ ᱪᱮᱫᱟᱜ? ᱟᱨᱮ, ᱱᱚᱝᱠᱟ ᱵᱮᱱᱟᱜ ᱢᱮ, ᱦᱟᱨᱟᱣ ᱨᱮᱦᱚᱸ ᱯᱩᱭᱥᱟᱹ ᱠᱚ ᱮᱢᱟᱢ ᱢᱟ᱾ ᱟᱢᱮᱢ ᱡᱤᱛᱠᱟᱹᱨ ᱮᱱᱮᱢ ᱦᱟᱨᱟ, ᱡᱤᱛᱠᱟᱹᱨ ᱠᱷᱟᱱ ᱢᱟ ᱢᱮᱱᱮᱡᱚᱨ ᱯᱩᱭᱥᱟᱹᱭ ᱧᱟᱢᱮᱜᱼᱟᱭ, ᱞᱟᱵᱷᱮᱜᱼᱟ, ᱚᱱᱟ ᱢᱟ ᱠᱚᱢᱚᱱ ᱠᱟᱛᱷᱟ ᱠᱟᱱᱟ, ᱡᱟᱦᱟᱸᱭ ᱦᱚᱸ ᱡᱤᱛᱠᱟᱹᱨ ᱠᱷᱟᱱ ᱢᱟᱢ ᱮᱢᱟᱭ ᱜᱮᱭᱟ᱾ ᱡᱤᱛᱠᱟᱹᱨ ᱨᱮᱱᱟᱜ ᱟᱡᱟᱜ ᱯᱩᱭᱥᱟᱹ ᱢᱟ ᱵᱟᱭ ᱮᱢᱚᱜ ᱠᱟᱱᱟᱭ, ᱚᱱᱟ ᱡᱟᱦᱟᱸ ᱯᱮ ᱧᱟᱢ ᱠᱮᱜᱼᱟ ᱡᱤᱛᱠᱟᱹᱨ ᱮᱱᱟ ᱯᱮ, ᱚᱱᱟ ᱯᱩᱭᱥᱟᱹ ᱜᱮ ᱮᱢ ᱠᱮᱜᱼᱟ᱾ ᱦᱟᱨᱟᱣ ᱠᱟᱛᱮᱫ ᱦᱚᱸᱭ ᱮᱢᱟᱢᱟᱭ ᱛᱚᱵᱮ ᱛᱚ᱾ ᱚᱱᱮ ᱚᱱᱟᱜᱮ ᱠᱟᱹᱢᱤ ᱫᱚ᱾ ᱟᱢ ᱱᱚᱝᱠᱟ ᱵᱮᱱᱟᱜ ᱢᱮ, ᱦᱟᱨᱟᱣ ᱠᱟᱛᱮᱫ ᱦᱚᱸᱭ ᱮᱢᱟᱢ ᱢᱟᱭ᱾ ᱱᱚᱝᱠᱟ ᱠᱚ ᱮᱜᱽᱨᱤᱢᱮᱱᱴ ᱢᱮ ᱢᱟ, ᱵᱷᱟᱹᱭ, ᱤᱧ ᱫᱩᱧ ᱪᱟᱞᱟᱜ ᱢᱟᱱᱮ ᱤᱧ ᱫᱚ 5000 ᱤᱧ ᱦᱟᱛᱟᱣᱟ, ᱡᱤᱛᱠᱟᱹᱨ ᱮᱱᱟᱹᱧ ᱦᱟᱨᱟᱣ ᱮᱱᱟᱹᱧ, ᱚᱱᱠᱟ ᱵᱮᱱᱟᱜ ᱢᱮ᱾ ᱛᱚᱵᱮ ᱫᱚᱢ ᱞᱟᱹᱭᱟ, ᱵᱟᱝᱟ, ᱯᱷᱩᱴᱵᱚᱞ ᱫᱩᱧ ᱠᱮᱨᱤᱭᱚᱨ ᱠᱟᱜᱼᱟ, ᱱᱚᱣᱟ ᱤᱫᱤ ᱠᱟᱛᱮ ᱚᱲᱟᱜ ᱫᱩᱣᱟᱹᱨ ᱪᱟᱹᱞᱩᱜ ᱠᱟᱱᱟ, ᱱᱚᱣᱟ ᱤᱫᱤ ᱠᱟᱛᱮ ᱤᱧᱟᱹᱜ ᱯᱷᱮᱢᱤᱞᱤ ᱯᱩᱨᱟᱹ ᱢᱮᱱᱴᱮᱱᱮᱱᱥ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱚᱱᱟ, ᱟᱢ ᱡᱩᱫᱤ ᱚᱱᱟ ᱯᱩᱭᱥᱟᱹ ᱛᱮ ᱟᱢᱟᱜ ᱯᱷᱮᱢᱤᱞᱤ ᱢᱮᱱᱴᱮᱱᱮᱱᱥᱚᱜ ᱠᱟᱱᱟ, ᱛᱚᱵᱮ ᱫᱚ ᱮᱴᱠᱮᱴᱚᱬᱮ ᱫᱚ ᱵᱟᱹᱱᱩᱜᱼᱟ᱾ ᱞᱟᱹᱭ ᱜᱟᱱᱚᱜᱚᱜᱼᱟ, ᱟᱢ ᱫᱚ ᱯᱷᱩᱴᱵᱚᱞ ᱫᱚᱢ ᱠᱮᱨᱤᱭᱚᱨ ᱠᱟᱜᱼᱟ᱾ ᱟᱨ ᱠᱷᱟᱹᱞᱤ ᱠᱷᱮᱞ ᱢᱚᱛᱚᱱ ᱠᱷᱮᱞ, ᱯᱩᱭᱥᱟᱹ ᱱᱟᱹᱦᱤ, ᱪᱮᱫ ᱦᱚᱸ ᱵᱟᱹᱱᱩᱜ, ᱠᱷᱟᱹᱞᱤ ᱫᱟᱬᱟ ᱵᱟᱲᱟ ᱛᱮᱜᱮ ᱫᱤᱱ ᱯᱚᱞᱚᱢᱚᱜ ᱠᱟᱱᱟ, ᱦᱟᱸᱰᱮ ᱛᱮᱦᱮᱧ, ᱜᱟᱯᱟ ᱦᱟᱸᱰᱮ, ᱢᱮᱭᱟᱝ ᱦᱟᱸᱰᱮ, ᱚᱲᱟᱜ ᱨᱮ ᱛᱟᱯᱟᱢ᱾ ᱵᱟᱭᱪᱟᱱᱥ ᱡᱩᱫᱤ ᱮᱱᱮᱡ ᱮᱱᱮᱡ ᱛᱮ ᱡᱟᱸᱜᱟ ᱨᱟᱹᱯᱩᱫ ᱮᱱ ᱛᱟᱢᱟ, ᱪᱟᱵᱟᱭᱮᱱᱟᱢ᱾ ᱠᱷᱮᱞ ᱦᱚᱸ ᱵᱟᱠᱚ ᱦᱚᱦᱚᱣᱟᱢᱟ, ᱥᱮ ᱚᱠᱚᱭ ᱦᱚᱦᱚᱣᱟᱢ ᱠᱟᱱ ᱛᱟᱦᱮᱸᱜ ᱟᱭ, ᱩᱱᱤ ᱢᱮᱛᱟᱢᱟᱭ, "ᱡᱟᱸᱜᱟᱧ ᱵᱮᱥ ᱜᱚᱫ ᱠᱟᱜ ᱛᱟᱢᱟ", ᱵᱮᱥ ᱯᱷᱮᱥ ᱵᱟᱝᱟ, ᱟᱢᱮᱢ ᱠᱷᱮᱞᱮᱫ ᱛᱟᱦᱮᱸᱫ, ᱪᱮᱫᱟᱜ ᱛᱟᱨᱮᱢ ᱵᱷᱤᱸᱫᱟᱹᱲ ᱮᱱᱟ, ᱟᱢᱟᱜ ᱨᱤᱠᱥ, ᱡᱟᱸᱜᱟ ᱦᱚᱸ ᱵᱟᱭ ᱵᱮᱥ ᱛᱟᱢᱟ᱾ ᱛᱚ ᱚᱱᱟ ᱠᱷᱟᱹᱛᱤᱨ ᱛᱚ ᱠᱷᱮᱞ ᱫᱚ ᱠᱷᱮᱞ ᱜᱮ, ᱢᱮᱱᱠᱷᱟᱱ ᱵᱷᱟᱹᱜᱤ ᱧᱚᱜ ᱠᱷᱮᱞ ᱞᱟᱹᱠᱛᱤ ᱠᱟᱱᱟ, ᱵᱷᱟᱹᱜᱤ ᱧᱚᱜ ᱠᱷᱮᱞ ᱞᱟᱹᱠᱛᱤ ᱠᱟᱱᱟ᱾ ᱱᱤᱛ ᱫᱚ ᱠᱳᱪᱤᱝ ᱯᱮ ᱦᱟᱛᱟᱣ ᱫᱟᱲᱮᱭᱟᱜᱼᱟ, ᱯᱷᱩᱴᱵᱚᱞ ᱴᱨᱮᱱᱟᱨ ᱦᱚᱸ ᱢᱮᱱᱟᱜ ᱠᱚᱣᱟ, ᱟᱨ ᱵᱟᱠᱷᱟᱡ ᱫᱚ ᱤᱭᱩᱴᱩᱵᱽ ᱠᱚᱨᱮ ᱦᱚᱸ ᱵᱷᱤᱰᱤᱭᱳ ᱯᱮᱨᱮᱡ ᱟᱠᱟᱱᱟ, ᱟᱯᱮ ᱚᱱᱟ ᱠᱚᱨᱮ ᱠᱷᱚᱡ ᱦᱚᱸᱯᱮ ᱧᱮᱞ ᱠᱟᱛᱮᱫ ᱯᱮ ᱥᱮᱬᱟ ᱫᱟᱲᱮᱭᱟᱜᱼᱟ, ᱪᱮᱫ ᱫᱟᱲᱮᱭᱟᱜᱼᱟ ᱯᱮ᱾ ᱯᱨᱮᱠᱴᱤᱥ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ ᱯᱷᱩᱴᱵᱚᱞ ᱮᱱᱮᱡ ᱨᱮᱫᱚ᱾ ᱯᱨᱮᱠᱴᱤᱥ, ᱠᱷᱟᱹᱞᱤ ᱯᱷᱩᱴᱵᱚᱞ ᱮᱱᱮᱡ ᱫᱚ ᱵᱟᱝᱟ, ᱡᱷᱚᱛᱚ ᱯᱷᱤᱞᱰ ᱨᱮᱜᱮ ᱯᱨᱮᱠᱴᱤᱥ ᱟᱹᱰᱤ ᱢᱟᱨᱟᱝ ᱤᱢᱯᱚᱨᱴᱮᱱᱴ ᱡᱤᱱᱤᱥ᱾ ᱯᱨᱮᱠᱴᱤᱥᱟᱢ ᱡᱩᱫᱤ, ᱱᱤᱦᱟᱹᱛᱤ ᱚᱸᱰᱮ ᱡᱤᱛᱠᱟᱹᱨᱮᱢ ᱦᱟᱛᱟᱣᱟ᱾ ᱛᱚ ᱚᱱᱮ ᱚᱱᱟ ᱦᱩᱭᱩᱜ ᱠᱟᱱᱟ ᱠᱟᱛᱷᱟ᱾ ᱛᱚ ᱨᱚᱵᱤ ᱦᱟᱸᱥᱫᱟ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡ, ᱟᱹᱰᱤ ᱪᱚᱨᱚᱠ ᱧᱩᱛᱩᱢ ᱠᱤᱱ ᱟᱨᱡᱟᱣ ᱠᱟᱜᱼᱟ᱾ ᱱᱚᱝᱠᱟ ᱜᱮ ᱡᱟᱦᱟᱸ ᱛᱤᱱᱟᱹᱜ ᱜᱮ ᱯᱷᱩᱴᱵᱚᱞ ᱞᱚᱵᱷᱟᱨ ᱢᱮᱱᱟᱜ ᱠᱚᱣᱟ, ᱯᱷᱩᱴᱵᱚᱞ ᱯᱞᱮᱭᱟᱨ ᱢᱮᱱᱟᱜ ᱠᱚᱣᱟ, ᱱᱚᱝᱠᱟ ᱜᱮ ᱧᱩᱛᱩᱢ ᱟᱨᱡᱟᱣ ᱵᱟᱠᱷᱨᱟ ᱠᱳᱥᱤᱥ ᱛᱟᱵᱚᱱ ᱯᱮ᱾ ᱟᱨ ᱠᱷᱟᱹᱞᱤ ᱥᱴᱮᱴ ᱣᱟᱭᱤᱡᱽ ᱫᱚ ᱵᱟᱝᱟ, ᱪᱮᱥᱴᱟᱭ ᱛᱟᱵᱚᱱ ᱯᱮ ᱟᱨᱦᱚᱸ ᱱᱮᱥᱱᱟᱞ ᱣᱟᱭᱤᱡᱽ ᱪᱟᱞᱟᱜ ᱵᱟᱠᱷᱨᱟ᱾ ᱤᱱᱟᱹ ᱠᱷᱟᱱ ᱫᱚ ᱫᱤᱥᱚᱢ ᱦᱚᱲᱟᱜ ᱜᱚᱲᱚ ᱥᱚᱯᱚᱦᱚᱫ ᱟᱨ ᱵᱟᱝ ᱫᱩᱞᱟᱹᱲ ᱢᱟ ᱢᱮᱱᱟᱜ ᱠᱟᱜ ᱜᱮᱭᱟ᱾ ᱟᱯᱮ ᱧᱩᱛᱩᱢ ᱯᱮ ᱟᱨᱡᱟᱣ ᱞᱮᱠᱷᱟᱱ ᱢᱤᱫ ᱫᱤᱱ ᱦᱤᱞᱳᱜ ᱟᱞᱮ ᱞᱮ ᱨᱟᱹᱥᱠᱟᱹᱜᱼᱟ, ᱥᱟᱱᱛᱟᱲ ᱦᱚᱯᱚᱱ ᱦᱩᱭ ᱠᱟᱛᱮᱫ ᱱᱩᱭ ᱫᱤᱥᱚᱢ ᱨᱮᱱᱟᱜ ᱧᱩᱛᱩᱢᱮ ᱟᱨᱡᱟᱣ ᱠᱟᱜᱼᱟ, ᱫᱤᱥᱚᱢ ᱨᱮ ᱧᱩᱛᱩᱢᱮ ᱫᱚᱦᱚ ᱠᱟᱜᱼᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ ᱜᱮ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱠᱩᱦᱲᱟᱹ ᱯᱟᱜᱽ ᱨᱮ ᱟᱫᱚ ᱵᱟᱹᱲᱛᱤ ᱵᱟᱹᱧ ᱞᱟᱹᱭᱟ, ᱧᱩᱛ ᱜᱮ ᱧᱮᱞᱚᱜ ᱠᱟᱱᱟ ᱜᱚᱴᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾